ᱵᱟᱸᱠᱩᱲᱟ ᱠᱷᱚᱱ ᱱᱤᱛ ᱜᱮ ᱢᱟᱨᱟᱝ ᱠᱷᱚᱵᱚᱨ ᱦᱤᱡᱩᱜ ᱠᱟᱱᱟ, ᱡᱟᱦᱟᱸ ᱨᱮ ᱜᱤᱛᱟ ᱢᱩᱨᱢᱩ ᱦᱮᱢᱵᱨᱚᱢ ᱡᱟᱦᱟᱸᱭ ᱱᱤᱛ ᱠᱚ ᱮᱨᱮᱥᱴ ᱠᱮᱫᱮᱭᱟ ᱯᱩᱞᱤᱥ᱾ ᱡᱟᱦᱟᱸ ᱞᱮᱠᱟ ᱟᱵᱚ ᱵᱟᱲᱟᱭ ᱫᱟᱲᱮᱭᱟᱜ ᱠᱟᱱ ᱛᱟᱦᱮᱱᱟ ᱡᱮ ᱱᱤᱛᱚᱜ ᱵᱟᱸᱠᱩᱲᱟ ᱴᱚᱴᱷᱟ ᱨᱮ ᱡᱟᱦᱟᱸ ᱞᱮᱠᱟ SIR form ᱵᱟᱝ ᱠᱚ ᱯᱮᱨᱮᱡᱮᱫ ᱛᱟᱦᱮᱱᱟ ᱚᱱᱟ ᱴᱚᱴᱷᱟ ᱨᱮᱱ ᱥᱟᱱᱛᱟᱲ ᱠᱚ, ᱟᱨ ᱱᱚᱣᱟ ᱢᱩᱫᱽ ᱨᱮᱜᱮ ᱢᱤᱫᱴᱟᱝ ᱢᱟᱨᱟᱝ ᱠᱷᱚᱵᱚᱨ ᱦᱤᱡᱩᱜ ᱠᱟᱱᱟ ᱵᱟᱸᱠᱩᱲᱟ ᱠᱷᱚᱱ, ᱡᱟᱦᱟᱸ ᱨᱮ ᱵᱟᱸᱠᱩᱲᱟ ᱨᱮ ᱯᱩᱞᱤᱥ ᱠᱚ ᱮᱨᱮᱥᱴ ᱠᱮᱫᱮᱭᱟ ᱜᱤᱛᱟ ᱢᱩᱨᱢᱩ ᱦᱮᱢᱵᱨᱚᱢ᱾ ᱱᱚᱣᱟ ᱢᱟᱲᱟᱝ ᱨᱮᱵᱚᱱ ᱵᱟᱲᱟᱭ ᱫᱟᱲᱮᱭᱟᱜ ᱠᱟᱱᱟ ᱡᱮ ᱢᱟᱹᱡᱷᱤ ᱥᱚᱨᱠᱟᱨ ᱦᱚᱛᱮᱡ ᱛᱮ ᱱᱚᱣᱟ ᱢᱟᱲᱟᱝ ᱨᱮ ᱯᱩᱱ ᱦᱚᱲ ᱠᱚ ᱮᱨᱮᱥᱴ ᱞᱮᱫ ᱠᱚᱣᱟ ᱠᱚ, ᱤᱱᱟᱹ ᱛᱟᱭᱚᱢ ᱛᱤᱦᱤᱧ ᱟᱨ ᱢᱤᱫ ᱦᱚᱲ ᱠᱚ ᱮᱨᱮᱥᱴ ᱠᱮᱫᱮᱭᱟ, ᱢᱮᱱᱫᱚ ᱜᱤᱛᱟ ᱢᱩᱨᱢᱩ ᱦᱮᱢᱵᱨᱚᱢ ᱠᱚ ᱮᱨᱮᱥᱴ ᱠᱮᱫᱮᱭᱟ᱾ ᱱᱤᱛ ᱨᱮᱭᱟᱜ ᱥᱚᱵ ᱠᱷᱚᱱ ᱢᱟᱨᱟᱝ ᱠᱷᱚᱵᱚᱨ ᱡᱟᱦᱟᱸ ᱫᱚ ᱵᱟᱸᱠᱩᱲᱟ ᱴᱚᱴᱷᱟ ᱠᱷᱚᱱ ᱦᱤᱡᱩᱜ ᱠᱟᱱᱟ᱾ ᱵᱟᱸᱠᱩᱲᱟ ᱴᱚᱴᱷᱟ ᱟᱨ ᱯᱩᱨᱩᱞᱤᱭᱟᱹ ᱴᱚᱴᱷᱟ ᱨᱮ ᱡᱟᱦᱟᱸ ᱛᱤᱱᱟᱹᱜ ᱥᱟᱱᱛᱟᱲ ᱢᱮᱱᱟᱜ ᱟᱠᱟᱫ ᱠᱚᱣᱟ, ᱩᱱᱠᱩ ᱠᱚᱣᱟᱜ ᱡᱟᱦᱟᱸ ᱞᱮᱠᱟ ᱞᱟᱹᱭ ᱛᱟᱦᱮᱸ ᱠᱟᱱᱟ ᱡᱮ ᱟᱞᱮ ᱫᱚ ᱢᱟᱹᱡᱷᱤ ᱥᱚᱨᱠᱟᱨ ᱨᱮᱱ ᱦᱚᱲ ᱠᱟᱱᱟᱞᱮ, ᱚᱱᱟ ᱞᱟᱹᱜᱤᱫ ᱛᱮ ᱟᱞᱮ ᱱᱚᱣᱟ SIR form ᱵᱟᱝᱞᱮ ᱯᱮᱨᱮᱡᱟ, ᱪᱮᱫᱟᱜ ᱥᱮ ᱟᱞᱮ ᱫᱚ ᱵᱷᱟᱨᱚᱛ ᱨᱮᱱ ᱢᱩᱞ ᱦᱚᱲ ᱠᱟᱱᱟᱞᱮ᱾ ᱚᱱᱠᱟ ᱞᱮᱠᱟᱛᱮ ᱟᱞᱮ ᱫᱚ ᱵᱷᱟᱨᱚᱛ ᱨᱮᱭᱟᱜ ᱱᱟᱜᱚᱨᱤᱠᱛᱟ ᱯᱨᱚᱢᱟᱱ ᱞᱟᱹᱜᱤᱫ ᱛᱮ ᱟᱫᱷᱟᱨ ᱠᱟᱨᱰ, ᱵᱷᱳᱴᱟᱨ ᱠᱟᱨᱰ ᱞᱟᱹᱠᱛᱤ ᱵᱟᱹᱱᱩᱜᱼᱟ᱾ ᱚᱱᱟ ᱞᱟᱹᱜᱤᱫ ᱛᱮ ᱟᱞᱮ ᱫᱚ ᱱᱚᱣᱟ ᱠᱚ ᱡᱟᱦᱟᱸ ᱛᱤᱱᱟᱹᱜ ᱜᱮ ᱟᱞᱮᱭᱟᱜ ᱰᱚᱠᱩᱢᱮᱱᱴᱥ ᱛᱟᱦᱮᱸ ᱠᱟᱱᱟ, ᱟᱫᱷᱟᱨ ᱠᱟᱨᱰ, ᱵᱷᱳᱴᱟᱨ ᱠᱟᱨᱰ, ᱚᱱᱟ ᱠᱚᱞᱮ ᱡᱚᱢᱟ ᱟᱠᱟᱫᱟ, ᱪᱮᱫᱟᱜ ᱥᱮ ᱟᱞᱮ ᱫᱚ ᱢᱟᱹᱡᱷᱤ ᱥᱚᱨᱠᱟᱨ ᱨᱮᱱ ᱦᱚᱲ ᱠᱟᱱᱟᱞᱮ᱾ ᱵᱟᱨ ᱵᱟᱨ ᱱᱚᱣᱟ ᱠᱚ ᱞᱟᱹᱭ ᱦᱚᱪᱚᱭᱮᱫᱟ᱾ ᱢᱮᱱᱠᱷᱟᱱ ᱱᱚᱣᱟ ᱢᱩᱫᱽ ᱨᱮᱜᱮ ᱩᱲᱤᱥᱥᱟ ᱠᱷᱚᱱ ᱥᱮᱴᱮᱨ ᱠᱟᱱ ᱛᱟᱦᱮᱱᱟᱭ ᱜᱤᱛᱟ ᱢᱩᱨᱢᱩ ᱦᱮᱢᱵᱨᱚᱢ, ᱡᱟᱦᱟᱸᱭ ᱱᱚᱣᱟᱭ ᱞᱟᱹᱭᱮᱫ ᱠᱟᱱ ᱛᱟᱦᱮᱱᱟ ᱡᱮ SIR form ᱫᱚ ᱟᱞᱮ ᱵᱟᱝᱞᱮ ᱯᱮᱨᱮᱡᱟ, ᱪᱮᱫᱟᱜ ᱥᱮ ᱟᱞᱮ ᱫᱚ ᱢᱟᱹᱡᱷᱤ ᱥᱚᱨᱠᱟᱨ ᱨᱮᱱ ᱦᱚᱲ ᱠᱟᱱᱟᱞᱮ ᱟᱨ ᱱᱚᱣᱟ ᱢᱟᱹᱡᱷᱤ ᱥᱚᱨᱠᱟᱨ ᱦᱚᱲ ᱛᱟᱦᱮᱱ ᱛᱩᱞᱩᱡ ᱛᱮ SIR form ᱯᱮᱨᱮᱡ ᱨᱮᱭᱟᱜ ᱞᱟᱹᱠᱛᱤ ᱵᱟᱹᱱᱩᱜ ᱟᱠᱟᱫᱼᱟ᱾ ᱟᱯᱮ ᱱᱚᱣᱟ ᱪᱤᱛᱟᱹᱨ ᱯᱮ ᱧᱮᱞ ᱫᱟᱲᱮᱭᱟᱜ ᱠᱟᱱᱟ, ᱡᱚᱠᱷᱚᱱ ᱩᱱᱤ ᱠᱚ ᱮᱨᱮᱥᱴ ᱮᱫᱮ ᱠᱟᱱ ᱛᱟᱦᱮᱱᱟ, ᱩᱱ ᱚᱠᱛᱚ ᱟᱡ ᱚᱸᱰᱮ ᱛᱟᱦᱮᱸ ᱠᱟᱱ ᱦᱚᱲ ᱠᱚ ᱥᱟᱞᱟᱜ ᱦᱚᱸᱭ ᱜᱟᱯᱟᱞ ᱢᱟᱨᱟᱣᱮᱫ ᱠᱟᱱ ᱛᱟᱦᱮᱱᱟᱭ᱾ ᱥᱟᱶ ᱥᱟᱶᱛᱮ ᱱᱚᱣᱟ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱡᱚᱠᱷᱚᱱ ᱩᱱᱤ ᱦᱚᱞᱟ ᱟᱹᱭᱩᱵ ᱵᱤᱨ ᱮᱨᱮᱥᱴ ᱠᱟᱛᱮ ᱠᱚ ᱤᱫᱤᱭᱮᱫᱮ ᱠᱟᱱ ᱛᱟᱦᱮᱱᱟ, ᱱᱚᱣᱟ ᱡᱟᱦᱟᱸ ᱯᱩᱨᱩᱞᱤᱭᱟᱹ ᱡᱟᱦᱟᱸ ᱴᱚᱴᱷᱟ ᱢᱮᱱᱟᱜᱼᱟ, ᱱᱚᱣᱟ ᱯᱩᱨᱩᱞᱤᱭᱟᱹ ᱴᱚᱴᱷᱟ ᱠᱷᱚᱱ ᱩᱱᱤ ᱠᱚ ᱮᱨᱮᱥᱴ ᱤᱫᱤ ᱠᱟᱫᱮᱭᱟ᱾ ᱥᱟᱶ ᱥᱟᱶᱛᱮ ᱟᱯᱮ ᱱᱚᱣᱟ ᱪᱤᱛᱟᱹᱨ ᱦᱚᱸᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱜᱟᱫᱮᱞ ᱜᱟᱫᱮᱞ ᱯᱩᱞᱤᱥ ᱯᱨᱚᱥᱟᱥᱚᱱ ᱠᱚ ᱥᱮᱴᱮᱨ ᱠᱟᱱ ᱛᱟᱦᱮᱱᱟ ᱩᱱᱤ ᱮᱨᱮᱥᱴ ᱞᱟᱹᱜᱤᱫ ᱛᱮ᱾ ᱥᱟᱶ ᱥᱟᱶᱛᱮ ᱟᱵᱚ ᱢᱟᱲᱟᱝ ᱨᱮᱜᱮ ᱜᱤᱛᱟᱣᱟᱜ ᱡᱟᱦᱟᱸ ᱠᱟᱛᱷᱟ ᱵᱚᱱ ᱟᱸᱡᱚᱢ ᱠᱟᱫ ᱛᱟᱦᱮᱱᱟ ᱡᱮ ᱩᱱᱤᱭᱟᱜ ᱞᱟᱹᱭ ᱠᱟᱱ ᱛᱟᱭᱟ ᱡᱮ ᱟᱞᱮ ᱫᱚ ᱢᱟᱹᱡᱷᱤ ᱥᱚᱨᱠᱟᱨ ᱨᱮᱱ ᱦᱚᱲ ᱠᱟᱱᱟᱞᱮ, ᱚᱱᱠᱟ ᱞᱮᱠᱟᱛᱮ ᱱᱚᱣᱟ SIR form ᱯᱮᱨᱮᱡ ᱟᱞᱮ ᱫᱚ ᱵᱟᱝᱞᱮ ᱨᱮᱵᱮᱱ ᱠᱟᱱᱟ, ᱪᱮᱫᱟᱜ ᱥᱮ ᱵᱷᱟᱨᱚᱛ ᱫᱤᱥᱚᱢ ᱨᱮ ᱵᱟᱨᱭᱟ ᱥᱚᱨᱠᱟᱨ ᱪᱟᱞᱟᱜ ᱠᱟᱱᱟ, ᱢᱤᱫᱴᱟᱝ ᱫᱚ ᱦᱩᱭᱩᱜ ᱠᱟᱱᱟ ᱵᱷᱟᱨᱚᱛ ᱥᱚᱨᱠᱟᱨ, ᱫᱚᱥᱟᱨ ᱫᱚ ᱦᱩᱭᱩᱜ ᱠᱟᱱᱟ ᱢᱟᱹᱡᱷᱤ ᱥᱚᱨᱠᱟᱨ ᱢᱮᱱᱛᱮ ᱦᱚᱸ ᱟᱡ ᱫᱟᱹᱵᱤ ᱨᱟᱠᱟᱵ ᱞᱮᱫᱟ᱾ ᱡᱚᱠᱷᱚᱱ ᱯᱩᱞᱤᱥ ᱠᱚ ᱮᱨᱮᱥᱴ ᱮᱫᱮ ᱠᱟᱱ ᱛᱟᱦᱮᱱᱟ ᱜᱤᱛᱟ ᱢᱩᱨᱢᱩ ᱦᱮᱢᱵᱨᱚᱢ, ᱩᱱ ᱚᱠᱛᱚ ᱪᱮᱫ ᱮ ᱞᱟᱹᱭ ᱠᱟᱜᱼᱟᱭ ᱟᱞᱮ ᱴᱨᱟᱭᱤᱵᱽ ᱴᱤᱵᱷᱤ ᱴᱷᱮᱱ, ᱟᱸᱡᱚᱢ ᱯᱮ᱾ पुलिस के साथ ये बात हुआ, उन लोग जिस आदमी को पकड़ा गया, इसको पकड़ा है, इसको कोर्ट को रिमांड लिया है 7 दिन। रिमांड 7 दिन खत्म होने पर इसको कोर्ट में भेजा। और हम लोग पुलिस का काम पुलिस कर रहा है। पुलिस ऐसा कोई गलत नहीं की है। जो उन लोगों, मैंने बाहर में जो बात हो रही थी कि 5000 का, 6000 का, 7000 का, इसलिए उन लोग पकड़े हैं ना। माझी सरकार गलत है, इस बातों की उन लोग पुलिस नहीं पकड़े हैं। तो जो भी हुआ, जो जिसके पास है 5000 का रसीद, वो तो कोर्ट में प्रोड्यूस करेगा ना, जो कंप्लेंट क्लेम किया है, कोर्ट में देखा जाएगा, और कुछ नहीं। अब क्या चाह रहा है? नेक्स्ट क्या है आपका? नेक्स्ट। ᱟᱸᱡᱚᱢ ᱠᱮᱫᱟ ᱯᱮ ᱜᱤᱛᱟ ᱢᱩᱨᱢᱩ ᱦᱮᱢᱵᱨᱚᱢᱟᱜ ᱠᱟᱛᱷᱟ᱾ ᱩᱱᱤᱭᱟᱜ ᱞᱟᱹᱭ ᱠᱟᱱᱟ ᱡᱮ ᱱᱤᱛ ᱡᱟᱦᱟᱸ ᱯᱩᱱ ᱦᱚᱲ ᱠᱚ ᱮᱨᱮᱥᱴ ᱠᱟᱜ ᱠᱚᱣᱟ ᱠᱚ, ᱩᱱᱠᱩ ᱪᱮᱛᱟᱱ ᱨᱮ ᱫᱷᱳᱠᱟ ᱫᱷᱟᱲᱤ ᱨᱮᱭᱟᱜ ᱟᱨᱳᱯ ᱢᱮᱱᱟᱜᱼᱟ᱾ ᱡᱟᱦᱟᱸ ᱟᱨᱳᱯ ᱡᱟᱦᱟᱸ ᱫᱚ ᱯᱨᱩᱵᱷᱚᱜᱼᱟ ᱠᱳᱨᱴ ᱨᱮ, ᱤᱧ ᱡᱟᱦᱟᱸ ᱞᱮᱠᱟ ᱱᱤᱛ ᱯᱩᱞᱤᱥ ᱠᱚ ᱮᱨᱮᱥᱴ ᱤᱧ ᱠᱟᱱᱟ, ᱱᱚᱣᱟ ᱨᱮᱭᱟᱜ ᱦᱚᱸ ᱯᱷᱮᱥᱞᱟ ᱫᱚ ᱠᱳᱨᱴ ᱨᱮᱜᱮ ᱦᱩᱭᱩᱜᱼᱟ᱾ और हम कोर्ट में होगा। पुलिस का काम पुलिस कर रहा है। ऐसे कोई गलत नहीं किया है। जो उन लोगों, मतलब बाहर में जो बात हो रही थी कि 5000 का, 6000 का, 7000 का, इसलिए उन लोग पकड़े हैं ना। माझी सरकार गलत है, इस बातों की उन लोग पुलिस नहीं पकड़े हैं। तो जो भी हुआ, जो जिसके पास है 5000 का रसीद, वो तो कोर्ट में प्रोड्यूस करेगा ना, जो कंप्लेंट क्लेम किया है, कोर्ट में देखा जाएगा, और कुछ नहीं। और वो मांझी सरकार का आदमी है कि नहीं, हम लोग कैसे अभी मालूम कर सकेंगे? जब उन लोग कोर्ट में जाएगा, हम लोग को अपना जो डॉक्यूमेंट देगा, डॉक्यूमेंट देके इन लोग को वहाँ कोर्ट, जो हम लोग का जुडिशियल जो मजिस्ट्रेट है, हाकिम न्यायपालिका है, ये हम लोग का विश्वास है, जो सच का सच निकलेगा, झूठ तो झूठ निकलेगा। तो इससे क्या बोला था पुलिस? पुलिस ये बताया वो रिमांड में रखाया हुआ है, ये रिमांड से ये 7 दिन का लिया है, इसको कोर्ट 7 दिन खत्म हो जाएगा तो कोर्ट भेजेगा इसको। आप कोर्ट में जाएंगे? हम लोग कोर्ट में जाएंगे। तो ये आप जो अभी गिरफ्तार किया हुआ है, हाँ। वो आपका आदमी है? ये इन लोग बोलता है मांझी सरकार नाम करके पैसा लिया हुआ है। तो अभी वो आदमी मांझी सरकार के नाम में पैसा लिया हुआ कि नहीं हुआ है, हम लोग यहाँ पर कैसे बात बोल सकते हैं? ना उससे देखा है, ना भेंट किया है। हम लोग से कोर्ट से, हम लोग उसको कोर्ट में हाकिम में बोलेगा, प्रमाण सबूत देगा, वो लोग पैसा लिया है कि नहीं लिया है। तो ये लोग जब गांव लोग जो एसआईआर नहीं किया है, उन लोगों का क्या होगा? देख, गाँव एसआईआर का मतलब ये है तो हम लोग का अपना मर्जी है। ये एसआईआर का कोई ज़बरदस्ती है नहीं। ये पुलिस भी है बा कोई भी है, पुलिस का काम तो नहीं है एसआईआर कराना। लेकिन ये लोग तो नहीं किया अभी तक, उन लोगों का क्या होगा? इन लोग का नहीं किया है, इसका क्या होगा? कोई होने का तो कोई काम ही नहीं, क्या होगा? कोई नहीं होने से कुछ होगा? आपने खुद किया है एसआईआर? हम भी एसआईआर नहीं किया है। नहीं किया? नहीं किया। आपका घर कहाँ है? हम लोग दार्जिलिंग हमारा घर है। क्या आपका नाम क्या है? हमारा नाम लुप्सा हांसदा है। क्या है? हम भी सदस्य है, कुछ नहीं है, हम भी मांझी सरकार का सदस्य है। हम लोग मांझी सरकार सदस्य है, हम लोग कुछ नहीं है। आप एसआईआर नहीं किया है? हम भी एसआईआर नहीं किया, फॉर्म नहीं भरा। कितना वो दार्जिलिंग में वो हाँ, इधर भी किया है, उतना हिसाब नहीं है किसका पास कौन नहीं किया है, लेकिन उधर भी एसआईआर नहीं, फॉर्म नहीं फिलअप किया है। ठीक है। आपका नाम? लुप्सा हांसदा है। लुप्सा। लुप्सा हांसदा। आप कितने लोग आए हुए हैं? हम लोग यहाँ जो वहाँ से उधर से सात आदमी आया हुआ है। आप सात आदमी गए थे अंदर? नहीं, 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 हम वहाँ से दो आदमी गए थे। बातचीत क्या हुआ पुलिस के साथ? पुलिस से ये बातचीत हुआ जो पुलिस जिसको सोच के यहाँ पर कुछ बवाल हुआ है, मांझी सरकार नाम के, सरकार नाम के बोल के किसी पैसा उठा रहा और इन लोग किसी जगह में झंडा उंडा गड़ रहा है, इसी को कोई बवाल मचा रहा है, इसीलिए इसको पकड़ा गया। ठीक है, इसीलिए। ठीक है। ᱥᱟᱶ ᱥᱟᱶᱛᱮ ᱜᱤᱛᱟ ᱢᱩᱨᱢᱩ ᱦᱮᱢᱵᱨᱚᱢᱟᱜ ᱱᱚᱣᱟ ᱦᱚᱸ ᱞᱟᱹᱭ ᱠᱟᱱ ᱛᱟᱭᱟ ᱡᱮ ᱢᱟᱹᱡᱷᱤ ᱥᱚᱨᱠᱟᱨ ᱫᱚ ᱜᱟᱞᱟᱛ ᱜᱮᱭᱟ, ᱱᱚᱣᱟ ᱫᱚ ᱵᱟᱝ ᱠᱚ ᱞᱟᱹᱭ ᱦᱚᱪᱚᱭᱮᱫᱟ ᱯᱩᱞᱤᱥ, ᱢᱮᱱᱠᱷᱟᱱ ᱯᱩᱞᱤᱥᱟᱜ ᱦᱚᱸ ᱱᱚᱣᱟ ᱠᱟᱹᱢᱤ ᱠᱟᱱ ᱛᱟᱠᱚᱣᱟ ᱤᱧ ᱟᱨᱮᱥᱴ ᱨᱮᱭᱟᱜ᱾ ᱪᱮᱫᱟᱜ ᱥᱮ ᱱᱤᱛ ᱡᱟᱦᱟᱸ ᱢᱟᱹᱡᱷᱤ ᱥᱚᱨᱠᱟᱨ ᱪᱮᱛᱟᱱ ᱨᱮ ᱟᱨᱳᱯ ᱞᱟᱜᱟᱣ ᱠᱟᱱᱟ ᱡᱮ ᱠᱤᱪᱷᱤ ᱜᱟᱱ ᱦᱚᱲ ᱡᱟᱹᱥᱛᱤ ᱠᱟᱹᱣᱰᱤ ᱠᱚ ᱦᱟᱛᱟᱣ ᱠᱟᱫᱟ, ᱞᱳᱵᱷ ᱞᱟᱞᱚᱪ ᱮᱢ ᱠᱟᱛᱮ ᱠᱟᱹᱣᱰᱤ ᱠᱚ ᱦᱟᱛᱟᱣ ᱠᱟᱫᱟ ᱢᱮᱱᱛᱮ ᱚᱵᱷᱤᱡᱳᱜᱽ ᱨᱟᱠᱟᱵ ᱠᱟᱱᱟ᱾ ᱟᱨ ᱚᱱᱟ ᱚᱵᱷᱤᱡᱳᱜᱽ ᱵᱷᱤᱛᱛᱤ ᱛᱮᱜᱮ ᱱᱤᱛ ᱜᱤᱛᱟ ᱢᱩᱨᱢᱩ ᱦᱮᱢᱵᱨᱚᱢ ᱠᱚ ᱟᱨᱮᱥᱴ ᱠᱮᱫᱮᱭᱟ᱾ ᱥᱟᱶ ᱥᱟᱶᱛᱮ ᱱᱚᱣᱟ ᱦᱚᱸ ᱞᱟᱹᱭᱫᱟ ᱡᱮ ᱱᱤᱛ ᱡᱟᱦᱟᱸ SIR form ᱱᱚᱰᱮ ᱨᱮᱱ ᱦᱚᱲ ᱵᱟᱝ ᱠᱚ ᱯᱮᱨᱮᱡ ᱮᱫᱟ ᱥᱮ ᱢᱟᱹᱡᱷᱤ ᱥᱚᱨᱠᱟᱨ ᱵᱷᱩᱞ ᱜᱮᱭᱟ, ᱱᱚᱝᱠᱟᱱᱟᱜ ᱡᱟᱦᱟᱸ ᱞᱮᱠᱟᱱᱟᱜ ᱠᱟᱛᱷᱟ ᱫᱚ ᱵᱟᱝ ᱠᱟᱱᱟ᱾ ᱤᱧ ᱡᱟᱦᱟᱸ ᱞᱮᱠᱟ ᱠᱚ ᱟᱨᱮᱥᱴ ᱠᱤᱫᱤᱧᱟ, ᱱᱚᱣᱟ ᱛᱟᱭᱚᱢ ᱨᱮᱫᱚ ᱢᱤᱫᱴᱟᱝ ᱜᱮ ᱨᱤᱡᱮᱱ ᱢᱮᱱᱟᱜᱼᱟ ᱡᱮ ᱱᱤᱛ ᱡᱟᱦᱟᱸ ᱞᱮᱠᱟ ᱪᱮᱛᱟᱱ ᱢᱟᱹᱡᱷᱤ ᱥᱚᱨᱠᱟᱨ ᱨᱮᱱ ᱡᱟᱦᱟᱸ ᱯᱩᱱ ᱦᱚᱲ ᱠᱚ ᱟᱨᱮᱥᱴ ᱠᱟᱜ ᱠᱚᱣᱟ ᱠᱚ, ᱩᱱᱠᱩ ᱪᱮᱛᱟᱱ ᱨᱮ ᱡᱟᱦᱟᱸ ᱟᱨᱳᱯ ᱢᱮᱱᱟᱜ ᱟᱠᱟᱫ ᱡᱮ ᱮᱲᱮ ᱨᱚᱲ ᱠᱟᱛᱮ, ᱢᱮᱱᱫᱚ ᱴᱷᱚᱠ ᱠᱟᱛᱮ ᱠᱟᱹᱣᱰᱤ ᱠᱚ ᱦᱟᱛᱟᱣ ᱠᱟᱫᱟ, ᱢᱮᱱᱠᱷᱟᱱ ᱱᱚᱣᱟ ᱨᱮᱭᱟᱜ ᱯᱷᱮᱥᱞᱟ ᱫᱚ ᱫᱟᱨᱟᱭ ᱠᱟᱱ ᱚᱠᱛᱚ ᱨᱮ ᱠᱳᱨᱴ ᱨᱮ ᱦᱩᱭᱩᱜᱼᱟ᱾ ᱡᱚᱦᱟᱨ ᱜᱮ, ᱛᱮᱦᱮᱧ ᱥᱮᱴᱮᱨ ᱦᱩᱭ ᱠᱟᱱᱟ ᱡᱚᱝᱜᱚᱞ ᱢᱚᱦᱚᱞ ᱮᱞᱟᱠᱟ ᱨᱮ᱾ ᱱᱚᱣᱟ ᱡᱚᱝᱜᱚᱞ ᱢᱚᱦᱚᱞ ᱮᱞᱟᱠᱟ ᱨᱮᱜᱮ ᱠᱤᱪᱷᱩ ᱫᱤᱱ ᱢᱟᱲᱟᱝ ᱨᱮᱜᱮ ᱟᱨᱟᱢᱵᱚ ᱟᱠᱟᱱᱟ ᱡᱟᱦᱟᱸ ᱫᱚ SIR᱾ ᱱᱚᱣᱟ SIR ᱡᱚᱝᱜᱚᱞ ᱢᱚᱦᱚᱞ ᱨᱮᱱ ᱡᱟᱦᱟᱸ ᱛᱤᱱᱟᱹᱜ ᱥᱟᱱᱛᱟᱲ ᱠᱚ ᱢᱮᱱᱟᱜ ᱠᱚᱣᱟ, ᱯᱩᱨᱩᱞᱤᱭᱟᱹ ᱟᱨ ᱵᱟᱸᱠᱩᱲᱟ ᱨᱮᱱ ᱦᱚᱲ ᱢᱟᱹᱡᱷᱤ ᱥᱚᱨᱠᱟᱨ ᱯᱷᱚᱨᱚᱢ ᱠᱚ ᱯᱷᱤᱞᱟᱯ ᱟᱠᱟᱫ ᱠᱷᱟᱹᱛᱤᱨ ᱛᱮ ᱛᱮᱦᱮᱧ SIR form ᱵᱟᱝ ᱠᱚ ᱯᱷᱤᱞᱟᱯ ᱮᱫᱟ᱾ ᱱᱤᱝᱠᱟᱹ ᱜᱮ ᱯᱩᱞᱤᱥ ᱯᱨᱚᱥᱟᱥᱚᱱ ᱵᱟᱲᱟᱭ ᱠᱟᱛᱮ ᱡᱟᱦᱟᱸ ᱠᱚ ᱧᱮᱞ ᱠᱮᱫᱟ, ᱵᱟᱨ ᱵᱟᱨ ᱩᱱᱠᱩ ᱴᱷᱮᱱ ᱥᱮᱱ ᱠᱟᱛᱮ ᱱᱮᱦᱚᱨ ᱠᱟᱛᱮ ᱠᱚ ᱧᱮᱞ ᱠᱮᱫᱟ SIR form ᱟᱨ ᱯᱷᱤᱞᱟᱯ ᱨᱮᱱᱟᱜ ᱠᱚ ᱩᱱᱠᱩ ᱠᱚ ᱵᱚᱲᱦᱮᱭᱮᱫ ᱠᱚ ᱛᱟᱦᱮᱸᱫ ᱥᱟᱱᱛᱟᱲ ᱠᱚ᱾ ᱛᱚᱵᱮ ᱠᱷᱟᱱ ᱱᱤᱝᱠᱟᱹ ᱛᱚᱛᱛᱷᱚ ᱠᱚ ᱵᱟᱲᱟᱭ ᱧᱟᱢ ᱠᱮᱫᱟ, ᱡᱟᱦᱟᱸ ᱫᱚ ᱩᱲᱤᱥᱥᱟ ᱯᱚᱱᱚᱛ ᱟᱨ ᱵᱟᱨᱤᱠᱩᱞ ᱛᱷᱟᱱᱟ ᱨᱮᱱ ᱵᱟᱨ ᱦᱚᱲ ᱠᱚ ᱮᱨᱮᱥᱴ ᱠᱮᱫ ᱠᱤᱱᱟ ᱯᱨᱚᱛᱷᱚᱢᱚᱛᱚ᱾ ᱚᱱᱟ ᱛᱟᱭᱚᱢ ᱯᱩᱨᱩᱞᱤᱭᱟᱹ ᱡᱮᱞᱟ ᱟᱨ ᱡᱮᱞᱟ ᱨᱤᱱᱤᱡ ᱯᱟᱺᱰᱩᱣᱟ ᱨᱮᱱ ᱢᱤᱫ ᱦᱚᱲ ᱠᱚᱠᱚ ᱮᱨᱮᱥᱴ ᱠᱮᱫ ᱠᱤᱱᱟ᱾ ᱛᱚᱵᱮ ᱠᱷᱟᱱ ᱱᱤᱭᱟᱹ ᱮᱨᱮᱥᱴ ᱛᱟᱭᱚᱢ ᱛᱮᱜᱮ ᱡᱟᱦᱟᱸ ᱫᱚ ᱵᱟᱨ ᱵᱟᱨ ᱩᱱᱠᱩ ᱥᱟᱱᱛᱟᱲ ᱥᱮ ᱵᱚᱲᱦᱮᱭᱮᱫ ᱠᱚ ᱛᱟᱦᱮᱸᱫ SIR form ᱞᱟᱹᱜᱤᱫ᱾ ᱛᱚᱵᱮ ᱠᱷᱟᱱ ᱩᱱᱠᱩ ᱥᱟᱱᱛᱟᱲ ᱡᱮᱦᱮᱛᱩ ᱢᱟᱹᱡᱷᱤ ᱥᱚᱨᱠᱟᱨ ᱯᱷᱚᱨᱢ ᱠᱚ ᱯᱷᱤᱞᱟᱯ ᱠᱟᱫᱟ, ᱮᱭ ᱠᱟᱨᱚᱱ ᱛᱮᱜᱮ ᱱᱚᱣᱟ SIR form ᱵᱟᱝ ᱠᱚ ᱯᱷᱤᱞᱟᱯ ᱮᱫ ᱛᱟᱦᱮᱸᱫ᱾ ᱛᱚᱵᱮ ᱠᱷᱟᱱ ᱡᱚᱠᱷᱚᱱ ᱩᱲᱤᱥᱥᱟ ᱯᱚᱱᱚᱛ ᱠᱷᱚᱱᱟᱜ ᱢᱤᱫ ᱡᱟᱦᱟᱸᱭ ᱫᱚ ᱚᱱᱛᱚᱨᱨᱟᱥᱴᱨᱚ ᱢᱟᱹᱡᱷᱤ ᱥᱚᱨᱠᱟᱨ ᱨᱤᱱᱤᱡ ᱱᱮᱛᱨᱤᱛᱛᱚ ᱡᱟᱦᱟᱸᱭ ᱮᱢᱮᱫ ᱛᱟᱦᱮᱸᱫ ᱯᱚᱪᱷᱤᱢ ᱵᱚᱝᱜᱚ ᱯᱚᱱᱚᱛ ᱨᱮ ᱞᱟᱹᱜᱤᱫ, ᱡᱟᱦᱟᱸᱭ ᱫᱚ ᱜᱤᱛᱟ ᱢᱩᱨᱢᱩ, ᱩᱱᱤ ᱦᱮᱡ ᱠᱟᱛᱮ ᱟᱹᱫᱤᱵᱟᱹᱥᱤ ᱥᱟᱱᱛᱟᱲ ᱠᱚ ᱵᱩᱡᱷᱟᱹᱣᱮᱫ ᱠᱚ ᱛᱟᱦᱮᱸᱫ SIR form ᱫᱚ ᱵᱟᱝ ᱯᱷᱤᱞᱟᱯ ᱦᱩᱭᱩᱜᱼᱟ, ᱡᱮᱦᱮᱛᱩ ᱥᱟᱱᱛᱟᱲ ᱫᱚ ᱱᱚᱣᱟ ᱫᱤᱥᱚᱢ ᱨᱮᱱ ᱨᱟᱡᱽ ᱠᱟᱱᱟ ᱠᱚ ᱥᱮ ᱟᱥᱚᱞ ᱢᱟᱹᱞᱤᱠ ᱠᱟᱱᱟ ᱠᱚ ᱢᱮᱱᱛᱮ᱾ ᱛᱚᱵᱮ ᱠᱷᱟᱱ ᱱᱤᱝᱠᱟᱹ ᱡᱚᱠᱷᱚᱱ SIR form fill up date ᱯᱟᱨᱚᱢᱮᱱᱟ, ᱛᱚᱠᱷᱚᱱ ᱜᱮ ᱵᱟᱨᱤᱠᱩᱞ ᱛᱷᱟᱱᱟ ᱨᱮ ᱥᱮᱱ ᱠᱟᱛᱮ ᱡᱟᱦᱟᱸᱭ ᱵᱟᱨ ᱦᱚᱲ ᱠᱚᱠᱚ ᱮᱨᱮᱥᱴ ᱠᱟᱜ ᱠᱤᱱᱟ, ᱚᱱᱟ ᱪᱮᱫ ᱠᱷᱟᱹᱛᱤᱨ ᱛᱮ ᱮᱨᱮᱥᱴ ᱦᱩᱭ ᱠᱟᱱ ᱛᱟᱦᱮᱸᱫ, ᱚᱱᱟ ᱠᱚ ᱨᱮᱠᱚ ᱥᱮᱱ ᱞᱮᱱᱟ᱾ ᱛᱚᱵᱮ ᱠᱷᱟᱱ ᱱᱤᱝᱠᱟᱹ ᱵᱟᱲᱟᱭ ᱧᱟᱢ ᱮᱱᱟ, ᱛᱷᱟᱱᱟ ᱠᱷᱚᱱᱟᱜ ᱩᱰᱩᱠ ᱚᱠᱛᱚ ᱨᱮᱜᱮ ᱡᱚᱠᱷᱚᱱ ᱩᱲᱤᱥᱥᱟ ᱠᱚ ᱠᱩᱞ ᱠᱟᱭ ᱠᱟᱱ ᱛᱟᱦᱮᱸᱫ, ᱩᱱ ᱚᱠᱛᱚ ᱨᱮᱜᱮ ᱡᱟᱦᱟᱸ ᱫᱚ ᱢᱚᱴᱜᱚᱫᱟ ᱡᱚᱵᱵᱚᱞᱯᱩᱨ ᱠᱷᱚᱱᱟᱜ ᱜᱤᱛᱟ ᱦᱮᱢᱵᱨᱚᱢ ᱢᱩᱨᱢᱩ ᱫᱚᱠᱚ ᱮᱨᱮᱥᱴ ᱠᱮᱫᱮᱭᱟ ᱯᱩᱨᱩᱞᱤᱭᱟᱹ ᱡᱮᱞᱟ ᱨᱮᱱᱟᱜ ᱵᱟᱸᱫᱷᱣᱟᱱ ᱛᱷᱟᱱᱟ ᱨᱮᱱ ᱯᱩᱞᱤᱥ ᱠᱚ᱾ ᱤᱧ ᱜᱮ ᱵᱟᱸᱠᱩᱲᱟ ᱠᱷᱚᱱᱟᱜ ᱥᱤᱫᱩ ᱢᱟᱱᱰᱤ, ᱴᱨᱟᱭᱤᱵᱽ ᱴᱤᱵᱷᱤ᱾